ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮ ᱥᱮᱬᱟ ᱯᱮ ᱡᱮ ᱪᱮᱫ ᱞᱮᱠᱟ ᱠᱟᱛᱮ ᱱᱤᱭᱩᱡᱽ ᱪᱮᱱᱮᱞ ᱠᱚ ᱪᱟᱞᱟᱣ ᱜᱮᱭᱟ ᱠᱚ, ᱪᱮᱫ ᱞᱮᱠᱟ ᱠᱟᱛᱮ ᱱᱤᱭᱩᱡᱽ ᱪᱮᱱᱮᱞ ᱨᱮᱱᱟᱜ ᱵᱷᱤᱰᱤᱭᱳ ᱠᱚ ᱛᱮᱭᱟᱨ ᱜᱮᱭᱟ ᱠᱚ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱯᱮ᱾ ᱧᱮᱞ ᱯᱮ ᱜᱟᱛᱮ ᱠᱚ, ᱡᱟᱦᱟᱸᱭ ᱱᱤᱭᱩᱡᱽ ᱪᱮᱱᱮᱞ ᱛᱮᱭᱟᱨ ᱦᱚᱭᱛᱳ ᱵᱟᱲᱟᱭᱟᱯᱮ, ᱠᱤᱱᱛᱩ ᱱᱤᱭᱩᱡᱽ ᱪᱮᱱᱮᱞ ᱨᱮᱱᱟᱜ ᱵᱷᱤᱰᱤᱭᱳ ᱠᱚ ᱪᱮᱫ ᱞᱮᱠᱟ ᱠᱟᱛᱮ ᱛᱮᱭᱟᱨ ᱟᱠᱚ, ᱤᱱᱟᱹ ᱦᱚᱭᱛᱳ ᱡᱩᱫᱤ ᱵᱟᱯᱮ ᱵᱟᱲᱟᱭᱟ, ᱛᱟᱦᱚᱞᱮ ᱱᱤᱭᱟᱹ ᱵᱷᱤᱰᱤᱭᱳ ᱧᱮᱞ ᱯᱮ᱾ ᱱᱤᱭᱟᱹ ᱵᱷᱤᱰᱤᱭᱳ ᱨᱮᱜᱮ ᱟᱯᱮ ᱯᱩᱨᱟᱹ ᱥᱴᱮᱯ ᱴᱩ ᱥᱴᱮᱯ ᱤᱧ ᱥᱮᱬᱟ ᱟᱯᱮᱭᱟ ᱟᱨ ᱞᱟᱹᱭ ᱟᱯᱮᱭᱟᱹᱧ ᱪᱮᱫ ᱞᱮᱠᱟ ᱠᱟᱛᱮ ᱱᱤᱭᱩᱡᱽ ᱪᱮᱱᱮᱞ ᱨᱮᱱᱟᱜ ᱵᱷᱤᱰᱤᱭᱳ ᱠᱚ ᱛᱮᱭᱟᱨ ᱟᱠᱚ᱾ ᱛᱚ ᱟᱯᱮ ᱱᱤᱭᱩᱡᱽ ᱪᱮᱱᱮᱞ ᱛᱮᱭᱟᱨ ᱫᱟᱲᱮᱭᱟᱜ ᱯᱮ᱾ ᱛᱚ ᱱᱤᱭᱩᱡᱽ ᱪᱮᱱᱮᱞ ᱛᱮᱭᱟᱨ ᱠᱟᱛᱮ ᱟᱯᱮ ᱵᱷᱤᱰᱤᱭᱳ ᱠᱚ ᱟᱯᱞᱳᱰ ᱫᱟᱲᱮᱭᱟᱜ ᱯᱮ, ᱡᱮᱨᱚᱠᱚᱢ ᱥᱟᱨᱱᱟ ᱴᱩᱰᱮ, ᱥᱟᱱᱛᱟᱞᱤ ᱱᱤᱭᱩᱡᱽ, ᱟᱹᱰᱤ ᱱᱤᱭᱩᱡᱽ ᱵᱷᱤᱰᱤᱭᱳ ᱠᱚ ᱟᱯᱞᱳᱰ ᱜᱮᱭᱟ ᱠᱚ ᱥᱮ, ᱤᱱᱠᱩ ᱨᱤᱞᱮᱴᱮᱰ ᱵᱷᱤᱰᱤᱭᱳ ᱟᱯᱮ ᱛᱮᱭᱟᱨ ᱠᱟᱛᱮ ᱟᱯᱞᱳᱰ ᱫᱟᱲᱮᱭᱟᱜ ᱯᱮ᱾ ᱠᱤᱝᱵᱟ ᱟᱯᱮ ᱡᱩᱫᱤ ᱯᱚᱯᱩᱞᱟᱨ ᱠᱳᱱᱳ ᱪᱮᱱᱮᱞ ᱧᱮᱞ ᱯᱮ, ᱠᱤᱝᱵᱟ ᱦᱤᱱᱫᱤ, ᱤᱝᱞᱤᱥ ᱠᱤ ᱵᱟᱝᱜᱟᱞᱤ ᱪᱮᱱᱮᱞ ᱡᱩᱫᱤ ᱱᱤᱭᱩᱡᱽ ᱪᱮᱱᱮᱞ ᱧᱮᱞ ᱯᱮ, ᱛᱚ ᱟᱠᱚ ᱦᱚᱸ ᱤᱱᱠᱟᱹ ᱠᱟᱛᱮ ᱜᱮ ᱵᱷᱤᱰᱤᱭᱳ ᱮᱰᱤᱴ ᱜᱮᱭᱟ ᱠᱚ ᱟᱨ ᱟᱯᱞᱳᱰ ᱦᱚᱸ ᱟᱯᱞᱳᱰ ᱜᱮᱭᱟ ᱠᱚ ᱤᱱᱠᱟᱹ ᱠᱟᱛᱮ ᱜᱮ᱾ ᱛᱚ ᱟᱯᱮ ᱦᱚᱸ ᱤᱱᱠᱟᱹ ᱠᱟᱛᱮ ᱟᱯᱞᱳᱰ ᱫᱟᱲᱮᱭᱟᱜ ᱯᱮ᱾ ᱤᱧ ᱪᱮᱠᱟᱭ ᱳᱭᱮ ᱩᱫᱩᱜ ᱟᱯᱮ, ᱟᱯᱮ ᱡᱩᱫᱤ ᱱᱚᱣᱟ ᱳᱭᱮ ᱠᱚ ᱯᱷᱚᱞᱳᱭᱟ ᱯᱮ ᱥᱮ ᱤᱧ ᱚᱠᱟ ᱴᱤᱯᱥ ᱤᱧ ᱞᱟᱹᱭ ᱟᱯᱮ ᱠᱟᱱᱟ, ᱟᱯᱮ ᱱᱤᱭᱟᱹ ᱴᱤᱯᱥ ᱡᱩᱫᱤ ᱯᱷᱚᱞᱳᱭᱟ ᱯᱮ, ᱛᱟᱦᱚᱞᱮ ᱟᱯᱮ ᱦᱚᱸ 100% ᱤᱧ ᱜᱮᱨᱮᱱᱴᱤ ᱞᱟᱹᱭ ᱫᱟᱹᱧ, ᱟᱯᱮ ᱦᱚᱸ ᱤᱱᱠᱟᱹᱱ ᱵᱷᱤᱰᱤᱭᱳ ᱮᱰᱤᱴ ᱫᱟᱲᱮᱭᱟᱜ ᱯᱮ ᱟᱨ ᱤᱱᱠᱟᱹ ᱵᱷᱤᱰᱤᱭᱳ ᱮᱰᱤᱴ ᱠᱟᱛᱮ ᱟᱯᱮ ᱦᱚᱸ ᱟᱯᱞᱳᱰ ᱫᱟᱲᱮᱭᱟᱜ ᱯᱮ, ᱟᱯᱮᱭᱟᱜ ᱪᱮᱱᱮᱞ ᱦᱚᱸ ᱟᱥᱟ ᱠᱷᱟᱥᱟ ᱵᱷᱤᱭᱩᱡᱽ ᱠᱚ ᱦᱤᱡᱩᱜᱼᱟ᱾ ᱛᱚ ᱤᱧ ᱜᱮᱨᱮᱱᱴᱤ ᱮᱢᱟ ᱯᱮ ᱠᱟᱱᱟ᱾ ᱛᱚ ᱱᱤᱛᱚᱜ ᱤᱧ ᱚᱱᱟ ᱫᱮᱠᱷᱟ ᱞᱟᱹᱜᱤᱫ ᱱᱤᱛᱚᱜ ᱟᱯᱮ ᱯᱩᱭᱞᱩ ᱨᱮ ᱡᱟᱦᱟᱸ ᱠᱟᱹᱢᱤ ᱠᱚᱨᱟᱣ ᱦᱩᱭᱩᱜ ᱛᱟᱯᱮᱭᱟ, ᱚᱱᱟ ᱠᱷᱟᱹᱛᱤᱨ ᱛᱮ ᱟᱯᱮ ᱯᱞᱮ ᱥᱴᱳᱨ ᱠᱷᱚᱱ ᱠᱟᱭᱤᱱ ᱢᱟᱥᱴᱟᱨ ᱮᱯ ᱠᱤᱝᱵᱟ ᱜᱩᱜᱩᱞ ᱠᱨᱳᱢ ᱠᱷᱚᱱᱟᱜ ᱣᱟᱴᱟᱨ ᱢᱟᱨᱠ ᱵᱤᱦᱤᱱ ᱠᱟᱭᱤᱱ ᱢᱟᱥᱴᱟᱨ ᱮᱯ ᱰᱟᱣᱩᱱᱞᱳᱰ ᱦᱩᱭᱩᱜ ᱛᱟᱯᱮᱭᱟ᱾ ᱛᱚ ᱚᱱᱟ ᱰᱟᱣᱩᱱᱞᱳᱰ ᱠᱟᱛᱮ ᱱᱤᱥᱪᱚᱭ ᱡᱩᱫᱤ ᱫᱚᱦᱚ ᱠᱟᱫᱟ ᱯᱮ, ᱛᱟᱦᱚᱞᱮ ᱱᱚᱣᱟ ᱨᱮᱜᱮᱧ ᱫᱮᱠᱷᱟᱣ ᱯᱮ ᱪᱮᱫ ᱞᱮᱠᱟ ᱠᱟᱛᱮ ᱯᱷᱨᱤ ᱛᱮ ᱟᱯᱮ ᱱᱤᱭᱩᱡᱽ ᱪᱮᱱᱮᱞ ᱯᱮ ᱛᱮᱭᱟᱨᱟ ᱯᱮ᱾ ᱛᱚ ᱪᱚᱞᱚ ᱫᱮᱠᱷᱟᱣ ᱟᱯᱮ ᱜᱤᱧ ᱢᱳᱵᱟᱭᱤᱞ ᱥᱠᱨᱤᱱ ᱨᱮ᱾ ᱛᱚ ᱱᱤᱛᱚᱜ ᱢᱳᱵᱟᱭᱤᱞ ᱥᱠᱨᱤᱱ ᱨᱮᱧ ᱫᱮᱠᱷᱟᱣ ᱟᱯᱮᱭᱟ᱾ ᱛᱚ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮ, ᱪᱮᱫᱟᱜ ᱥᱮ ᱪᱮᱫ ᱞᱮᱠᱟ ᱠᱟᱛᱮ ᱱᱤᱭᱩᱡᱽ ᱪᱮᱱᱮᱞ ᱠᱚ ᱛᱮᱭᱟᱨᱟ ᱯᱮ, ᱱᱤᱭᱩᱡᱽ ᱪᱮᱱᱮᱞ ᱨᱮᱱᱟᱜ ᱵᱷᱤᱰᱤᱭᱳ ᱠᱚ ᱛᱮᱭᱟᱨᱟ ᱯᱮ, ᱚᱱᱟᱜᱮ ᱤᱧ ᱟᱯᱮᱧ ᱥᱮᱬᱟ ᱟᱯᱮ ᱠᱟᱱᱟ᱾ ᱛᱚ ᱜᱟᱛᱮ ᱠᱚ, ᱧᱮᱞ ᱟᱵᱤᱱ ᱠᱟᱱᱟ ᱯᱮ, ᱱᱤᱛᱚᱜ ᱠᱟᱭᱤᱱ ᱢᱟᱥᱴᱟᱨ ᱮᱯ ᱤᱧ ᱳᱯᱮᱱ ᱟᱠᱟᱫᱟ᱾ ᱛᱚ ᱟᱯᱮ ᱮᱯ ᱴᱟ ᱳᱯᱮᱱ ᱟᱯᱮ, ᱳᱯᱮᱱ ᱠᱟᱛᱮ ᱧᱮᱞ ᱯᱮ, ᱯᱷᱟᱥᱴ ᱡᱟᱦᱟᱱ ᱠᱟᱹᱢᱤ ᱠᱚᱨᱟᱣ ᱦᱩᱭᱩᱜ ᱛᱟᱯᱮᱭᱟ, ᱟᱯᱮ ᱡᱚᱠᱷᱚᱱ ᱠᱟᱭᱤᱱ ᱢᱟᱥᱴᱟᱨ ᱞᱟᱲᱟᱭᱟᱯᱮ, ᱚᱱᱮ ᱚᱱᱠᱟ ᱤᱱᱴᱟᱨᱯᱷᱮᱥ ᱦᱤᱡᱩᱜᱼᱟ᱾ ᱛᱚ ᱮᱵᱟᱨᱮ ᱪᱤᱠᱟᱹᱭᱟᱯᱮ, ᱮᱵᱟᱨᱮ ᱰᱟᱭᱨᱮᱠᱴ ᱟᱯᱮ ᱢᱤᱰᱤᱭᱟ ᱚᱯᱥᱮᱱ ᱨᱮ ᱪᱟᱞᱟᱜ ᱟᱯᱮ, ᱴᱷᱤᱠ ᱟᱪᱷᱮ? ᱚᱱᱮ ᱚᱱᱟ ᱢᱤᱰᱤᱭᱟ ᱚᱯᱥᱮᱱ ᱨᱮ ᱪᱟᱞᱟᱣ ᱠᱟᱛᱮ ᱢᱤᱫᱴᱮᱱ ᱞᱮᱭᱟᱨ ᱥᱤᱞᱮᱠᱴ ᱟᱯᱮ᱾ ᱛᱚ ᱤᱧ ᱢᱤᱫᱴᱮᱱ ᱵᱮᱠᱜᱨᱟᱣᱩᱱᱰ ᱥᱤᱞᱮᱠᱴ ᱮᱫ ᱟᱹᱧ, ᱛᱚ ᱦᱮᱸᱫᱮ ᱵᱮᱠᱜᱨᱟᱣᱩᱱᱰ ᱜᱤᱧ ᱥᱤᱞᱮᱠᱴ ᱠᱟᱜ ᱠᱟᱱᱟ᱾ ᱛᱚ ᱚᱱᱮ ᱚᱱᱠᱟ ᱟᱯᱮ ᱥᱤᱞᱮᱠᱴ ᱟᱯᱮ, ᱴᱷᱤᱠ ᱟᱪᱷᱮ? ᱢᱤᱫᱴᱮᱱ ᱵᱮᱠᱜᱨᱟᱣᱩᱱᱰ ᱥᱤᱞᱮᱠᱴ ᱠᱮᱫᱟ ᱯᱮ, ᱥᱤᱞᱮᱠᱴ ᱠᱟᱛᱮ ᱮᱵᱟᱨᱮ ᱡᱟᱥᱴ ᱯᱷᱟᱥᱴ ᱚᱠᱟ ᱠᱟᱹᱢᱤ ᱠᱚᱨᱟᱭᱟᱯᱮ, ᱯᱷᱟᱥᱴ ᱡᱟᱦᱟᱱ ᱠᱟᱹᱢᱤ ᱠᱚᱨᱟᱭᱟᱯᱮ, ᱤᱱᱟᱹ ᱫᱚ ᱦᱩᱭᱩᱜ ᱠᱟᱱᱟ ᱟᱯᱮᱭᱟᱜ ᱢᱳᱵᱟᱭᱤᱞ ᱨᱮᱱᱟᱜ ᱰᱟᱴᱟ ᱚᱱ ᱦᱩᱭᱩᱜ ᱛᱟᱯᱮᱭᱟ, ᱠᱟᱱᱮᱠᱴ ᱫᱚᱦᱚᱭ ᱦᱩᱭᱩᱜ ᱛᱟᱯᱮᱭᱟ, ᱴᱷᱤᱠ ᱟᱪᱷᱮ? ᱤᱧᱟᱹᱜ ᱰᱟᱴᱟ ᱚᱞᱨᱮᱰᱤ ᱚᱱ ᱠᱚᱨᱟ ᱢᱮᱱᱟᱜᱼᱟ᱾ ᱛᱚ ᱟᱯᱮ ᱚᱱ ᱟᱯᱮ, ᱚᱱ ᱠᱟᱛᱮ ᱮᱵᱟᱨ ᱡᱟᱥᱴ ᱮᱵᱟᱨᱮ ᱪᱤᱠᱟᱹᱭᱟᱯᱮ, ᱮᱵᱟᱨᱮ ᱞᱮᱭᱟᱨ ᱚᱯᱥᱮᱱ ᱨᱮ ᱪᱟᱞᱟᱜ ᱟᱯᱮ, ᱴᱷᱤᱠ ᱟᱪᱷᱮ? ᱮᱵᱟᱨᱮ ᱞᱮᱭᱟᱨ ᱚᱯᱥᱮᱱ ᱨᱮ ᱪᱟᱞᱟᱜ ᱟᱯᱮ, ᱡᱟᱦᱟᱸ ᱠᱟᱹᱢᱤ ᱦᱩᱭᱩᱜᱼᱟ ᱞᱮᱭᱟᱨ ᱚᱯᱥᱮᱱ ᱨᱮ, ᱴᱷᱤᱠ ᱟᱪᱷᱮ? ᱤᱧ ᱞᱮᱭᱟᱨ ᱚᱯᱥᱮᱱ ᱨᱮᱧ ᱴᱤᱯᱟᱹᱭᱮᱫᱟ᱾ ᱞᱮᱭᱟᱨ ᱚᱯᱥᱮᱱ ᱨᱮ ᱪᱟᱞᱟᱣ ᱠᱟᱛᱮ ᱟᱯᱮ ᱧᱮᱞ ᱯᱮ ᱪᱮ ᱳᱵᱷᱟᱨᱞᱮ ᱱᱚᱰᱮ ᱚᱞ ᱦᱮᱱᱟᱜ ᱥᱮ, ᱚᱱᱮᱴᱟ ᱳᱵᱷᱟᱨᱞᱮ, ᱚᱱᱟ ᱚᱯᱥᱮᱱ ᱨᱮ ᱟᱯᱮ ᱠᱞᱤᱠ ᱟᱯᱮ, ᱴᱷᱤᱠ ᱟᱪᱷᱮ? ᱠᱞᱤᱠ ᱠᱟᱛᱮ ᱟᱯᱮ ᱡᱟᱥᱴ ᱠᱞᱤᱠ ᱠᱮᱫᱟᱹᱧ, ᱠᱞᱤᱠ ᱠᱟᱛᱮ ᱟᱯᱮ ᱡᱟᱥᱴ ᱪᱤᱠᱟᱹᱭᱟᱯᱮ, ᱱᱚᱝᱠᱟ ᱡᱚᱠᱷᱚᱱ ᱦᱤᱡᱩᱜᱼᱟ ᱥᱮ, ᱚᱱᱮ ᱜᱮᱴ ᱢᱳᱨ ᱨᱮ ᱚᱱᱮ ᱚᱱᱠᱟ ᱛᱟᱦᱮᱱᱟ ᱥᱮ, ᱚᱱᱮ ᱜᱮᱴ ᱢᱳᱨ ᱨᱮ ᱴᱤᱯᱟᱹᱭᱟᱯᱮ, ᱴᱷᱤᱠ ᱟᱪᱷᱮ? ᱜᱮᱴ ᱢᱳᱨ ᱨᱮ ᱴᱤᱯᱟᱹ ᱠᱟᱛᱮ ᱡᱟᱥᱴ ᱟᱯᱮ ᱚᱱᱟ ᱱᱤᱭᱩᱡᱽ ᱨᱮᱱᱟᱜ ᱚᱱᱟ ᱤᱭᱟᱹ ᱠᱚ ᱰᱟᱣᱩᱱᱞᱳᱰ ᱦᱩᱭᱩᱜ ᱛᱟᱯᱮᱭᱟ᱾ ᱛᱚ ᱚᱠᱟ ᱠᱷᱚᱱᱟᱜ ᱚᱱᱠᱟ ᱡᱚᱠᱷᱚᱱ ᱞᱟᱲᱟᱜᱼᱟ, ᱚᱱᱮ ᱚᱱᱠᱟ, ᱚᱱᱮ ᱚᱱᱟ ᱯᱷᱟᱥᱴ ᱨᱮᱱᱟᱜ ᱚᱱᱠᱟ ᱚᱯᱥᱮᱱ ᱛᱟᱦᱮᱱᱟ, ᱛᱟᱨᱯᱚᱨᱮ ᱥᱮᱠᱮᱱᱰ ᱨᱮᱱᱟᱜ, ᱛᱟᱨᱯᱚᱨᱮ ᱚᱱᱠᱟ ᱰᱤᱠᱚᱨᱴᱤ ᱱᱚᱝᱠᱟ ᱚᱞ ᱢᱮᱱᱟᱜᱼᱟ ᱥᱮ, ᱚᱱᱮ ᱚᱱᱟ ᱪᱮᱫ ᱚᱞ ᱢᱮᱱᱟᱜᱼᱟ ᱥᱮ, ᱚᱱᱮ ᱚᱱᱟᱴᱟᱜ ᱟᱯᱮ ᱰᱟᱣᱩᱱᱞᱳᱰ ᱟᱯᱮ, ᱚᱱᱮ ᱚᱱᱟᱴᱟᱜ ᱳᱠᱮ ᱢᱟᱨᱟᱭ ᱯᱮ, ᱴᱷᱤᱠ ᱟᱪᱷᱮ᱾ ᱤᱧ ᱱᱚᱰᱮ ᱳᱠᱮ ᱢᱟᱨᱟᱭ ᱫᱟᱹᱧ, ᱳᱠᱮ ᱢᱟᱨᱟᱣ ᱞᱮᱠᱷᱟᱱ ᱚᱱᱮ ᱚᱱᱠᱟ ᱦᱮᱡ ᱮᱱᱟ, ᱴᱷᱤᱠ ᱟᱪᱷᱮ, ᱟᱞᱟᱫᱟ ᱥᱴᱟᱭᱤᱞ ᱛᱮ ᱞᱟᱲᱟᱭᱮᱱᱟ᱾ ᱮᱵᱟᱨ ᱱᱚᱰᱮ ᱟᱯᱮ ᱥᱞᱟᱭᱤᱰ ᱠᱟᱛᱮ ᱪᱟᱞᱟᱜ ᱟᱯᱮ, ᱛᱚ ᱱᱚᱰᱮ ᱥᱞᱟᱭᱤᱰ ᱠᱟᱛᱮ ᱱᱚᱝᱠᱟ ᱪᱟᱞᱟᱜ ᱟᱯᱮ, ᱧᱮᱞ ᱟᱯᱮ ᱱᱤᱭᱩᱡᱽ ᱨᱮᱱᱟᱜ ᱡᱟᱦᱟᱸ ᱵᱷᱤᱰᱤᱭᱳ ᱠᱚ, ᱡᱟᱦᱟᱸᱭ ᱱᱤᱭᱩᱡᱽ ᱨᱮᱱᱟᱜ ᱵᱷᱤᱰᱤᱭᱳ ᱛᱮᱭᱟᱨ ᱜᱮᱭᱟ ᱠᱚ, ᱟᱨ ᱧᱮᱞ ᱯᱮ, ᱤᱧ ᱦᱮᱡ ᱮᱱᱟ, ᱚᱱᱮ ᱚᱱᱟᱴᱟᱜ ᱟᱯᱮ ᱞᱟᱭᱤᱵᱷ ᱱᱤᱭᱩᱡᱽ ᱚᱞ ᱮᱱᱟ ᱥᱮ, ᱚᱱᱟ ᱞᱟᱭᱤᱵᱷ ᱱᱤᱭᱩᱡᱽ ᱟᱯᱮ ᱚᱱᱮ ᱚᱱᱟᱴᱟᱜ ᱠᱟᱭᱤᱱ ᱢᱟᱥᱴᱟᱨ ᱠᱷᱚᱱ ᱟᱯᱮ ᱰᱟᱣᱩᱱᱞᱳᱰ ᱦᱩᱭᱩᱜ ᱛᱟᱯᱮ, ᱴᱷᱤᱠ ᱟᱪᱷᱮ᱾ ᱤᱧ ᱱᱚᱰᱮ ᱠᱞᱤᱠ ᱠᱟᱛᱮ ᱤᱧ ᱫᱮᱠᱷᱟᱣ ᱟᱯᱮ ᱠᱟᱱᱟ, ᱧᱮᱞ ᱯᱮ, ᱠᱞᱤᱠ ᱠᱟᱛᱮ ᱤᱧ ᱫᱮᱠᱷᱟᱣ ᱠᱮᱫᱟ, ᱧᱮᱞ ᱯᱮ, ᱱᱚᱣᱟᱴᱟᱜ ᱟᱯᱮ ᱤᱱᱥᱴᱚᱞ ᱟᱠᱟᱫᱟᱹᱧ, ᱚᱱᱟ ᱟᱯᱮ ᱤᱱᱥᱴᱚᱞ ᱟᱯᱮ, ᱴᱷᱤᱠ ᱟᱪᱷᱮ᱾ ᱤᱧᱟᱹᱜ ᱫᱚ ᱤᱱᱥᱴᱚᱞ ᱢᱮᱱᱟᱜᱼᱟ, ᱡᱟᱥᱴ 49 MB ᱨᱮᱱᱟᱜ ᱠᱟᱱᱟ, ᱛᱚ ᱱᱚᱣᱟ ᱤᱱᱥᱴᱚᱞ ᱟᱯᱮ, ᱛᱟᱨᱯᱚᱨ ᱟᱯᱮ ᱚᱱᱮ ᱚᱱᱠᱟ ᱤᱱᱥᱴᱚᱞ ᱟᱯᱮ᱾ ᱛᱚ ᱤᱧᱟᱹᱜ ᱫᱚ ᱤᱱᱥᱴᱚᱞ ᱢᱮᱱᱟᱜ ᱛᱤᱧᱟᱹ, ᱛᱚ ᱤᱧ ᱫᱚ ᱡᱟᱥᱴ ᱰᱟᱭᱨᱮᱠᱴ ᱤᱧ ᱫᱮᱠᱷᱟᱣᱮᱫᱟ, ᱴᱷᱤᱠ ᱜᱮᱭᱟ᱾ ᱤᱧ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱠᱟᱛᱮ ᱠᱚᱨᱟᱭᱟᱯᱮ᱾ ᱛᱚ ᱧᱮᱞ ᱯᱮ, ᱤᱧᱟᱹᱜ ᱤᱱᱥᱴᱚᱞ ᱠᱚᱨᱟ ᱢᱮᱱᱟᱜᱼᱟ᱾ ᱮᱵᱟᱨ ᱤᱧ ᱥᱟᱵ ᱢᱮ ᱱᱚᱣᱟ ᱱᱤᱭᱩᱡᱽ ᱴᱟᱜ ᱤᱧ ᱦᱟᱛᱟᱭᱟ, ᱴᱷᱤᱠ ᱜᱮᱭᱟ᱾ ᱛᱚ ᱳᱵᱷᱟᱨ ᱵᱷᱤᱭᱩ ᱨᱤᱧ ᱪᱟᱞᱟᱣᱮᱱᱟ, ᱳᱵᱷᱟᱨ ᱵᱷᱤᱭᱩ ᱨᱮ ᱪᱟᱞᱟᱣ ᱠᱟᱛᱮ ᱤᱧ ᱥᱟᱵ ᱢᱮ ᱡᱟᱦᱟᱸᱴᱟᱜ ᱤᱧ ᱰᱟᱣᱩᱱᱞᱳᱰ ᱠᱟᱛᱮ ᱤᱧ ᱫᱚᱦᱚ ᱟᱠᱟᱫᱟ, ᱛᱚ ᱚᱱᱟ ᱡᱟᱦᱟᱸ ᱰᱟᱣᱩᱱᱞᱳᱰ ᱠᱟᱛᱮ ᱤᱧ ᱫᱚᱦᱚ ᱟᱠᱟᱫᱟ ᱚᱱᱟ ᱨᱮ ᱠᱞᱤᱠ ᱠᱮᱫᱟᱹᱧ᱾ ᱧᱮᱞ ᱯᱮ, ᱚᱱᱟ ᱠᱞᱤᱠ ᱠᱮᱫᱟᱹᱧ᱾ ᱮᱵᱟᱨ ᱥᱟᱵ ᱢᱮ ᱤᱧ ᱚᱱᱟ ᱜᱷᱮᱨᱟ ᱨᱮᱱᱟᱜ ᱤᱧ ᱯᱷᱟᱥᱴ ᱤᱧ ᱦᱟᱛᱟᱣ ᱞᱮᱜᱮ, ᱚᱱᱮ ᱚᱱᱠᱟᱱᱟᱜ ᱤᱧ ᱦᱟᱛᱟᱣ ᱠᱮᱫᱟ᱾ ᱛᱚ ᱦᱟᱛᱟᱣ ᱯᱚᱨ ᱮᱵᱟᱨᱮ ᱚᱱᱟ ᱢᱟ ᱦᱟᱛᱟᱣ ᱠᱮᱫᱟᱹᱧ, ᱮᱵᱟᱨᱮ ᱱᱚᱣᱟᱴᱟᱜ ᱟᱯᱮ ᱡᱩᱛ ᱥᱟᱺᱦᱤᱡ ᱵᱩᱡᱷᱟᱹᱣ ᱛᱚ ᱧᱮᱞ ᱢᱮ ᱯᱮ, ᱤᱧ ᱡᱩᱛ ᱥᱟᱺᱦᱤᱡ ᱵᱩᱡᱷᱟᱹᱣ ᱠᱮᱫᱟ᱾ ᱮᱵᱟᱨᱮ ᱡᱩᱛ ᱥᱟᱺᱦᱤᱡ ᱵᱩᱡᱷᱟᱹᱣ ᱠᱟᱛᱮ ᱚᱱᱟᱴᱟᱜ ᱤᱪᱪᱷᱟᱹ ᱢᱚᱛᱚ ᱟᱯᱮ ᱥᱮᱬᱟ ᱜᱚᱫ ᱠᱟᱜ ᱯᱮ, ᱴᱷᱤᱠ ᱟᱪᱷᱮ᱾ ᱟᱯᱮ ᱱᱚᱣᱟ ᱥᱮᱬᱟ ᱜᱚᱫ ᱠᱟᱛᱮ ᱯᱮ, ᱱᱚᱝᱠᱟ ᱥᱮᱬᱟ ᱜᱚᱫ ᱠᱟᱛᱮ ᱯᱮ, ᱥᱮᱬᱟ ᱠᱟᱛᱮ ᱮᱵᱟᱨᱮ ᱞᱮᱭᱟᱨ ᱚᱯᱥᱮᱱ ᱨᱮ ᱪᱟᱞᱟᱜ ᱯᱮ᱾ ᱞᱮᱭᱟᱨ ᱚᱯᱥᱮᱱ ᱨᱮ ᱪᱟᱞᱟᱣ ᱠᱟᱛᱮ ᱮᱵᱟᱨᱮ ᱪᱤᱠᱟᱹᱭᱟ ᱯᱮ, ᱞᱮᱭᱟᱨ ᱚᱯᱥᱮᱱ ᱪᱟᱞᱟᱣ ᱠᱟᱛᱮ ᱢᱤᱰᱤᱭᱟ ᱚᱯᱥᱮᱱ ᱨᱮ ᱦᱤᱡᱩᱜ ᱯᱮ᱾ ᱢᱤᱰᱤᱭᱟ ᱚᱯᱥᱮᱱ ᱦᱮᱡ ᱠᱟᱛᱮ ᱤᱱᱟᱹ ᱥᱚᱢᱚᱭ ᱡᱟᱦᱟᱱ ᱵᱷᱤᱰᱤᱭᱳ ᱜᱮ ᱦᱟᱛᱟᱣ ᱠᱮᱫᱟ, ᱚᱱᱮ ᱚᱱᱟ ᱵᱷᱤᱰᱤᱭᱳ ᱴᱟᱜ ᱤᱧ ᱦᱟᱛᱟᱣ ᱠᱮᱫ ᱛᱤᱧᱟᱹ᱾ ᱮᱵᱟᱨ ᱱᱚᱣᱟ ᱵᱷᱤᱰᱤᱭᱳ ᱴᱟᱜ ᱟᱯᱮ ᱪᱤᱠᱟᱹᱭᱟ ᱯᱮ, ᱡᱟᱦᱟᱱ ᱵᱷᱤᱰᱤᱭᱳ ᱦᱟᱛᱟᱣ ᱯᱮ, ᱚᱱᱮ ᱚᱱᱠᱟ ᱵᱩᱡᱷᱟᱹᱣ ᱯᱮ, ᱴᱷᱤᱠ ᱜᱮᱭᱟ᱾ ᱤᱧ ᱪᱮᱫ ᱞᱮᱠᱟᱧ ᱵᱩᱡᱷᱟᱹᱣ ᱮᱫᱟ, ᱧᱮᱞ ᱢᱮ ᱯᱮ, ᱤᱧ ᱪᱮᱫ ᱞᱮᱠᱟ ᱵᱩᱡᱷᱟᱹᱣ ᱠᱤᱫᱟᱹᱧ, ᱟᱯᱮ ᱱᱚᱝᱠᱟ ᱢᱟᱯ ᱛᱮ ᱵᱩᱡᱷᱟᱹᱣ ᱜᱚᱫ ᱠᱟᱜ ᱯᱮ, ᱟᱯᱮ ᱦᱚᱸ ᱱᱚᱝᱠᱟ ᱵᱷᱤᱰᱤᱭᱳ ᱢᱟᱯ ᱛᱮ ᱵᱩᱡᱷᱟᱹᱣ ᱜᱚᱫ ᱠᱟᱜ ᱯᱮ, ᱴᱷᱤᱠ ᱜᱮᱭᱟ᱾ ᱵᱩᱡᱷᱟᱹᱣ ᱯᱚᱨ ᱧᱮᱞ ᱢᱮ ᱯᱮ, ᱤᱧ ᱢᱟᱯ ᱛᱮᱧ ᱵᱩᱡᱷᱟᱹᱣ ᱠᱟᱫᱟ, ᱟᱯᱮ ᱱᱚᱝᱠᱟ ᱢᱟᱯ ᱛᱮ ᱵᱩᱡᱷᱟᱹᱣ ᱯᱮ᱾ ᱵᱩᱡᱷᱟᱹᱣ ᱯᱚᱨ ᱟᱫᱚ ᱪᱤᱠᱟᱹᱭᱟ ᱯᱮ, ᱟᱵᱟᱨ ᱵᱩᱡᱷᱟᱹᱣ ᱯᱚᱨ ᱟᱵᱟᱨ ᱱᱚᱰᱮ ᱜᱮ ᱵᱩᱡᱷᱟᱹᱣ ᱠᱮᱫᱟ ᱯᱮ, ᱛᱚ ᱵᱩᱡᱷᱟᱹᱣ ᱯᱚᱨ ᱟᱵᱟᱨ ᱪᱤᱠᱟᱹᱭᱟ ᱯᱮ, ᱟᱨᱚ ᱞᱮᱭᱟᱨ ᱚᱯᱥᱮᱱ ᱨᱮ ᱪᱟᱞᱟᱜ ᱯᱮ᱾ ᱤᱧ ᱪᱮᱫ ᱱᱚᱣᱟ ᱞᱮᱭᱟᱨ ᱚᱯᱥᱮᱱ ᱪᱮᱫ ᱠᱟᱛᱮ ᱳᱵᱷᱟᱨ ᱵᱷᱤᱭᱩ ᱨᱮ ᱦᱮᱡ ᱮᱱᱟ᱾ ᱟᱵᱚ ᱳᱵᱷᱟᱨ ᱵᱷᱤᱭᱩ ᱨᱮ ᱦᱮᱡ ᱠᱟᱛᱮ ᱡᱟᱦᱟᱸ ᱜᱤᱧ ᱰᱟᱣᱩᱱᱞᱳᱰ ᱞᱮᱜᱼᱟ, ᱚᱱᱟ ᱞᱟᱭᱤᱵᱷ ᱱᱤᱭᱩᱡᱽ ᱤᱧ ᱰᱟᱣᱩᱱᱞᱳᱰ ᱞᱮᱜᱼᱟ, ᱚᱱᱟ ᱞᱟᱭᱤᱵᱷ ᱱᱤᱭᱩᱡᱽ ᱠᱷᱚᱱᱟᱜ ᱜᱮ ᱚᱱᱟ ᱥᱟᱵ ᱢᱮ ᱞᱟᱭᱤᱵᱷ ᱚᱞ ᱤᱧ ᱦᱟᱛᱟᱭᱟ, ᱞᱟᱭᱤᱵᱷ ᱚᱞ ᱤᱧ ᱦᱟᱛᱟᱣ ᱠᱮᱫᱟ᱾ ᱞᱟᱭᱤᱵᱷ ᱚᱞ ᱤᱧ ᱦᱟᱛᱟᱣ ᱠᱟᱛᱮ ᱚᱱᱟ ᱟᱯᱮ ᱱᱚᱰᱮ ᱵᱩᱡᱷᱟᱹᱣ ᱯᱮ ᱥᱮ ᱱᱚᱰᱮ ᱞᱟᱭᱤᱵᱷ ᱨᱮ ᱚᱱᱮ ᱚᱱᱠᱟ ᱵᱩᱡᱷᱟᱹᱣ ᱯᱮ, ᱟᱯᱮ ᱡᱟᱦᱟᱸ ᱨᱮᱜᱮ ᱵᱩᱡᱷᱟᱹᱣ ᱫᱟᱲᱮᱭᱟᱜᱼᱟ ᱯᱮ, ᱚᱱᱮ ᱚᱱᱠᱟ ᱵᱩᱡᱷᱟᱹᱣ ᱠᱮᱫᱟ ᱯᱮ᱾ ᱟᱵᱟᱨ ᱞᱮᱭᱟᱨ ᱚᱯᱥᱮᱱ ᱨᱮ ᱪᱟᱞᱟᱜ ᱯᱮ, ᱞᱮᱭᱟᱨ ᱚᱯᱥᱮᱱ ᱨᱮ ᱳᱵᱷᱟᱨ ᱵᱷᱤᱭᱩ ᱨᱮ ᱪᱟᱞᱟᱜ ᱯᱮ, ᱳᱵᱷᱟᱨ ᱵᱷᱤᱭᱩ ᱨᱮ ᱪᱟᱞᱟᱣ ᱠᱟᱛᱮ ᱚᱠᱟ ᱰᱟᱣᱩᱱᱞᱳᱰ ᱞᱮᱫ ᱯᱮ ᱚᱱᱟ ᱞᱟᱭᱤᱵᱷ ᱱᱤᱭᱩᱡᱽ ᱨᱮᱱᱟᱜ, ᱚᱱᱟ ᱞᱟᱭᱤᱵᱷ ᱱᱤᱭᱩᱡᱽ ᱨᱮᱱᱟᱜ ᱡᱟᱦᱟᱸᱴᱟᱜ ᱜᱮ ᱦᱟᱛᱟᱣ ᱫᱟᱲᱮᱭᱟᱜᱼᱟ ᱯᱮ, ᱵᱨᱮᱠᱤᱝ ᱱᱤᱭᱩᱡᱽ ᱥᱟᱵ ᱢᱮ ᱚᱞ ᱦᱟᱛᱟᱭ ᱯᱮ ᱥᱮ ᱵᱨᱮᱠᱤᱝ ᱱᱤᱭᱩᱡᱽ ᱚᱞ ᱨᱮᱱᱟᱜ ᱦᱟᱛᱟᱭ ᱯᱮ, ᱚᱱᱮ ᱚᱱᱠᱟᱱᱟᱜ ᱤᱧ ᱱᱚᱰᱮ ᱥᱟᱵ ᱢᱮ ᱱᱚᱣᱟᱴᱟᱜ ᱤᱧ ᱚᱞ ᱠᱮᱫᱟ᱾ ᱱᱚᱝᱠᱟᱱᱟᱜ ᱦᱟᱛᱟᱣ ᱠᱮᱫᱟ᱾ ᱟᱯᱮ ᱱᱚᱝᱠᱟ ᱠᱟᱛᱮ ᱦᱟᱛᱟᱭᱟᱯᱮ, ᱡᱟᱥᱴ ᱵᱷᱤᱰᱤᱭᱳ ᱴᱟ ᱥᱮᱬᱟᱜᱼᱟ, ᱤᱧ ᱡᱟᱥᱴ ᱵᱷᱤᱰᱤᱭᱳ ᱴᱟ ᱡᱟᱛᱮ ᱵᱩᱡᱷᱟᱹᱣ ᱫᱟᱲᱮᱭᱟᱜ ᱢᱟᱯᱮ ᱪᱮᱫᱠᱟ ᱠᱟᱛᱮ ᱮᱰᱤᱴ ᱟᱯᱮ, ᱟᱯᱮ ᱱᱚᱝᱠᱟ ᱠᱟᱛᱮ ᱟᱯᱮ ᱤᱪᱪᱷᱟᱹ ᱢᱚᱛᱚ ᱥᱟᱡᱟᱭᱟᱯᱮ᱾ ᱤᱧ ᱡᱟᱥᱴ ᱟᱨ ᱢᱤᱫ ᱫᱷᱟᱣ ᱫᱮᱠᱷᱟᱣ ᱟᱯᱮ ᱜᱤᱧ᱾ ᱛᱚ ᱱᱚᱝᱠᱟ ᱠᱟᱛᱮ ᱥᱟᱡᱟᱭᱟᱯᱮ, ᱤᱧ ᱪᱮᱫ ᱞᱮᱠᱟᱧ ᱥᱟᱡᱟᱭᱮᱫᱟ, ᱟᱯᱮ ᱱᱚᱝᱠᱟ ᱠᱟᱛᱮ ᱥᱟᱡᱟᱣ ᱜᱚᱫ ᱠᱟᱜ ᱯᱮ᱾ ᱛᱚ ᱥᱟᱡᱟᱣ ᱠᱟᱛᱮ ᱞᱟᱭᱤᱵᱷ ᱱᱤᱭᱩᱡᱽ, ᱤᱧ ᱞᱟᱭᱤᱵᱷ ᱱᱤᱭᱩᱡᱽ ᱦᱚᱸ ᱱᱚᱣᱟᱴᱟᱜ ᱤᱧ ᱦᱟᱛᱟᱣ ᱠᱮᱫᱟ᱾ ᱛᱚ ᱞᱟᱭᱤᱵᱷ ᱱᱤᱭᱩᱡᱽ ᱤᱧ ᱱᱚᱰᱮᱧ ᱵᱟᱹᱭᱥᱟᱹᱣ ᱠᱮᱫᱟ, ᱴᱷᱤᱠ ᱜᱮᱭᱟ᱾ ᱛᱚ ᱱᱚᱰᱮ ᱱᱚᱝᱠᱟ ᱠᱟᱛᱮ ᱟᱯᱮ ᱵᱟᱹᱭᱥᱟᱹᱣ ᱫᱟᱲᱮᱭᱟᱜᱼᱟ ᱯᱮ, ᱵᱟᱹᱭᱥᱟᱹᱣ ᱠᱟᱛᱮ ᱟᱯᱮ ᱱᱚᱝᱠᱟ ᱠᱚᱨᱟᱣ ᱫᱟᱲᱮᱭᱟᱜᱼᱟ ᱯᱮ, ᱴᱷᱤᱠ ᱜᱮᱭᱟ᱾ ᱥᱟᱵ ᱢᱮ ᱤᱧ ᱱᱚᱝᱠᱟᱧ ᱵᱟᱹᱭᱥᱟᱹᱣ ᱠᱮᱫᱟ, ᱱᱚᱝᱠᱟ ᱵᱟᱹᱭᱥᱟᱹᱣ ᱠᱟᱛᱮ ᱮᱵᱟᱨᱮ ᱟᱯᱮ ᱱᱚᱣᱟᱴᱟᱜ, ᱮᱵᱟᱨᱮ ᱱᱚᱣᱟᱴᱟᱜ ᱤᱪᱪᱷᱟᱹ ᱢᱚᱛᱚ ᱡᱟᱦᱟᱸ ᱨᱮᱜᱮ ᱟᱯᱮ ᱵᱟᱹᱭᱥᱟᱹᱣ ᱫᱟᱲᱮᱭᱟᱜᱼᱟ ᱯᱮ, ᱤᱧ ᱡᱟᱦᱟᱸ ᱨᱮᱜᱮ ᱱᱚᱰᱮ ᱤᱧ ᱡᱟᱦᱟᱸ ᱢᱟᱱ ᱛᱟᱦᱟᱸ ᱵᱟᱹᱭᱥᱟᱹᱣ ᱠᱮᱫᱟᱹᱧ᱾ ᱛᱚ ᱟᱯᱮ ᱱᱚᱝᱠᱟ ᱠᱟᱛᱮ ᱵᱟᱹᱭᱥᱟᱹᱣ ᱠᱟᱛᱮ ᱟᱯᱮ ᱮᱰᱤᱴ ᱫᱟᱲᱮᱭᱟᱜᱼᱟ ᱯᱮ, ᱪᱮᱫᱠᱟ ᱠᱟᱛᱮ ᱞᱟᱭᱤᱵᱷ ᱱᱤᱭᱩᱡᱽ ᱠᱚ ᱮᱰᱤᱴ ᱜᱮᱭᱟ ᱠᱚ᱾ ᱛᱚ ᱟᱯᱮ ᱱᱚᱝᱠᱟ ᱞᱟᱭᱤᱵᱷ ᱱᱤᱭᱩᱡᱽ ᱠᱚ ᱮᱰᱤᱴ ᱫᱟᱲᱮᱭᱟᱜᱼᱟ ᱯᱮ᱾ ᱱᱚᱣᱟ ᱠᱚ ᱡᱚᱠᱷᱚᱱ ᱮᱰᱤᱴ ᱟᱯᱮ, ᱟᱯᱮ ᱱᱚᱰᱮ ᱚᱱᱮ ᱚᱱᱟ ᱠᱚ ᱤᱭᱟᱹ ᱚᱱᱠᱟ ᱠᱟᱛᱮ ᱜᱚᱦᱚᱲ ᱥᱚᱡᱷᱮ ᱜᱚᱫ ᱠᱟᱜ ᱯᱮ, ᱴᱷᱤᱠ ᱜᱮᱭᱟ᱾ ᱚᱱᱟᱴᱟᱜ ᱜᱚᱦᱚᱲ ᱥᱚᱡᱷᱮᱭᱟᱯᱮ ᱱᱚᱝᱠᱟ ᱠᱟᱛᱮ, ᱜᱚᱦᱚᱲ ᱥᱚᱡᱷᱮ ᱠᱟᱛᱮ ᱟᱫᱚ ᱵᱷᱤᱰᱤᱭᱳ ᱛᱮᱭᱟᱨ ᱦᱩᱭ ᱞᱮᱠᱷᱟᱱ ᱟᱫᱚ ᱮᱠᱥᱯᱳᱨᱴ ᱜᱚᱫ ᱠᱟᱜ ᱯᱮ, ᱴᱷᱤᱠ ᱜᱮᱭᱟ᱾ ᱟᱯᱮ ᱱᱤᱥᱪᱚᱭ ᱵᱩᱡᱷᱟᱹᱣ ᱫᱟᱲᱮ ᱠᱟᱫᱟ ᱯᱮ ᱤᱧ ᱪᱮᱫᱠᱟ ᱠᱟᱛᱮᱧ ᱫᱮᱠᱷᱟᱣ ᱯᱮᱭᱟ᱾ ᱛᱚ ᱟᱯᱮ ᱱᱚᱝᱠᱟ ᱦᱩᱭ ᱞᱮᱠᱷᱟᱱ ᱟᱫᱚ ᱱᱚᱣᱟᱴᱟᱜ ᱮᱠᱥᱯᱳᱨᱴ ᱨᱮ ᱴᱤᱯᱟᱹᱣ ᱜᱚᱫ ᱠᱟᱜ ᱯᱮ, ᱮᱠᱥᱯᱳᱨᱴᱚᱜᱼᱟ, ᱴᱷᱤᱠ ᱜᱮᱭᱟ᱾ ᱛᱚ ᱟᱥᱚᱜ ᱠᱟᱹᱱᱟᱹᱧ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ᱾ ᱵᱷᱤᱰᱤᱭᱳ ᱡᱩᱫᱤ ᱵᱷᱟᱜᱤ ᱵᱩᱡᱷᱟᱹᱣ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱠᱟᱜ ᱛᱤᱧ ᱯᱮ, ᱟᱨ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱛᱤᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷᱚ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾